ᱢᱟᱱᱮ ᱟᱥᱟ ᱵᱟᱹᱧ ᱟᱥᱟ ᱞᱮᱫ ᱛᱟᱦᱮᱸᱜᱼᱟ᱾ ᱵᱷᱟᱜᱮ ᱜᱤᱧ ᱵᱩᱡᱷᱟᱹᱣ ᱮᱫᱟ᱾ ᱵᱷᱟᱜᱮ ᱜᱮ ᱵᱩᱡᱷᱟᱹᱣ ᱮᱫᱟ᱾ ᱦᱮᱸ, ᱟᱫᱚ ᱟᱡ ᱜᱮᱛᱚ ᱞᱟᱹᱭ ᱫᱟ ᱡᱮ ᱴᱤᱪᱟᱨ ᱞᱟᱭᱤᱱ ᱛᱤᱧ ᱪᱟᱞᱟᱜᱼᱟ᱾ ᱛᱮᱦᱮᱧ ᱵᱟᱝᱜᱟᱞ ᱯᱚᱱᱚᱛ ᱨᱮ HS ᱨᱮᱭᱟᱜ ᱨᱮᱡᱟᱞᱴ ᱩᱰᱩᱠ ᱮᱱᱟ᱾ ᱚᱱᱠᱟ ᱞᱮᱠᱟᱛᱮ ᱱᱟᱜᱟᱢ ᱮ ᱛᱮᱭᱟᱨ ᱠᱮᱫᱟ ᱡᱷᱟᱲᱜᱨᱟᱢ ᱨᱤᱱᱤᱡ ᱢᱟᱱᱤᱢᱟᱞᱟ ᱵᱮᱥᱨᱟ᱾ ᱵᱟᱝᱜᱟᱞ ᱯᱚᱱᱚᱛ ᱨᱮ ᱛᱮᱦᱮᱧ HS ᱨᱮᱭᱟᱜ ᱡᱟᱦᱟᱸ ᱚᱨᱡᱚ ᱩᱰᱩᱠ ᱮᱱᱟ, ᱱᱚᱣᱟ ᱚᱨᱡᱚ ᱨᱮ ᱢᱟᱱᱤᱢᱟᱞᱟ ᱵᱮᱥᱨᱟ ᱫᱚ ᱥᱟᱱᱛᱷᱟᱞᱤ ᱵᱷᱟᱥᱟ ᱨᱮ ᱯᱚᱱᱚᱛ ᱨᱤᱱᱤᱡ ᱯᱩᱭᱞᱩ ᱯᱟᱹᱴᱷᱩᱣᱟᱹ ᱨᱮᱭᱟᱜ ᱦᱩᱫᱟᱹᱭ ᱦᱟᱢᱮᱴ ᱠᱟᱫᱟᱭ, ᱡᱟᱦᱟᱸᱭ ᱫᱚ 457 ᱱᱚᱢᱵᱚᱨ ᱮ ᱧᱟᱢ ᱟᱠᱟᱫᱟᱭ᱾ ᱠᱟᱛᱷᱟ ᱨᱮ ᱢᱮᱱᱟᱜ ᱟᱠᱟᱫ ᱡᱮ ᱚᱱᱛᱚᱨ ᱢᱚᱱᱮ ᱠᱷᱚᱱ ᱡᱩᱫᱤ ᱟᱢᱮᱢ ᱠᱩᱨᱩᱢᱩᱴᱩᱭᱟ, ᱮᱸᱰᱮᱠᱷᱟᱱ ᱟᱢ ᱞᱟᱹᱜᱤᱫ ᱛᱮ ᱡᱟᱦᱟᱱ ᱠᱟᱹᱢᱤ ᱫᱚ ᱵᱟᱝ ᱢᱩᱥᱠᱤᱞᱟ᱾ ᱟᱨ ᱴᱷᱤᱠ ᱚᱱᱠᱟ ᱜᱮ ᱠᱩᱨᱩᱢᱩᱴᱩ ᱠᱟᱛᱮ ᱢᱟᱱᱤᱢᱟᱞᱟ ᱟᱡᱟᱜ ᱱᱟᱜᱟᱢ ᱮ ᱛᱮᱭᱟᱨ ᱠᱮᱫᱟᱭ᱾ ᱡᱚᱦᱟᱨ ᱢᱟᱹᱭ, ᱛᱮᱦᱮᱧ ᱴᱨᱟᱭᱤᱵᱽ ᱴᱤᱵᱷᱤ ᱨᱮ ᱟᱢᱜᱮ ᱥᱟᱹᱜᱩᱱ ᱫᱟᱨᱟᱢ᱾ ᱡᱚᱦᱟᱨ᱾ ᱛᱮᱦᱮᱧ ᱡᱮ ᱱᱚᱜᱼᱚᱭ ᱚᱨᱡᱚ ᱩᱪᱷᱟᱹᱱ ᱮᱱᱟ, ᱱᱚᱣᱟ ᱟᱢ ᱯᱳᱭᱞᱳ ᱚᱠᱟ ᱠᱷᱚᱱ ᱵᱟᱲᱟᱭ ᱞᱮᱫᱟ? ᱯᱳᱭᱞᱳ ᱫᱚ ᱦᱩᱭᱩᱜ ᱠᱟᱱᱟ ᱟᱞᱮ ᱥᱠᱩᱞ ᱨᱤᱱᱤᱡ ᱢᱚᱦᱟᱨᱟᱡᱽ ᱮ ᱯᱷᱳᱱ ᱟᱹᱫᱤᱧ ᱛᱟᱦᱮᱱᱟᱭ, ᱩᱱᱤ ᱴᱷᱮᱱ ᱠᱷᱚᱱ ᱜᱮ ᱵᱟᱲᱟᱭ ᱠᱟᱱᱟ ᱱᱚᱣᱟ ᱚᱨᱡᱚ ᱵᱮᱯᱟᱨ ᱫᱚ᱾ ᱛᱮᱦᱮᱧ ᱚᱨᱡᱚ ᱨᱮ ᱯᱳᱭᱞᱳ ᱴᱷᱟᱶ ᱦᱟᱢᱮᱴ ᱠᱮᱫᱟ, ᱪᱮᱫ ᱞᱮᱠᱟ ᱵᱩᱡᱷᱟᱹᱣ ᱮᱫᱟ? ᱢᱟᱱᱮ ᱟᱥᱟ ᱵᱟᱹᱧ ᱟᱥᱟ ᱞᱮᱫ ᱛᱟᱦᱮᱸᱜᱼᱟ᱾ ᱵᱷᱟᱜᱮ ᱜᱤᱧ ᱵᱩᱡᱷᱟᱹᱣ ᱮᱫᱟ᱾ ᱵᱷᱟᱜᱮ ᱜᱮ ᱵᱩᱡᱷᱟᱹᱣ ᱮᱫᱟ᱾ ᱟᱨ ᱛᱮᱦᱮᱧ ᱱᱚᱜᱼᱚᱭ ᱡᱮ ᱱᱩᱱᱟᱹᱜ ᱢᱟᱨᱟᱝ ᱴᱷᱟᱶ ᱦᱟᱢᱮᱴ ᱠᱮᱫᱟᱢ, ᱟᱢ ᱛᱤᱱᱟᱹᱜ ᱯᱚᱨᱤᱥᱨᱚᱢ ᱞᱮᱫ ᱛᱟᱦᱮᱸᱫ? ᱯᱚᱨᱤᱥᱨᱚᱢ ᱫᱚ ᱴᱷᱤᱠ ᱞᱟᱹᱭ ᱵᱟᱝ ᱞᱟᱹᱭᱚᱜᱼᱟ᱾ ᱢᱟᱱᱮ ᱡᱟᱦᱟᱸ ᱱᱤᱡᱮ ᱞᱮᱠᱟ ᱯᱟᱲᱦᱟᱣ ᱦᱩᱭ ᱠᱟᱱᱟ, ᱚᱱᱠᱟ ᱜᱤᱧ ᱯᱟᱲᱦᱟᱣ ᱠᱟᱱᱟ ᱵᱟᱹᱠᱤ ᱠᱚ ᱞᱮᱠᱟ ᱜᱮ᱾ ᱟᱨ ᱮᱠᱥᱴᱨᱟ ᱴᱟᱭᱤᱢ ᱵᱚᱞᱛᱮ ᱫᱚ ᱦᱩᱭᱩᱜ ᱠᱟᱱᱟ ᱦᱳᱥᱴᱮᱞ ᱛᱚ, ᱫᱟᱠᱟ ᱡᱚᱢ ᱯᱚᱨᱮ ᱜᱮ ᱡᱮᱴᱩᱠᱩ ᱯᱟᱲᱦᱟᱣ ᱛᱮᱱᱟᱜ ᱛᱟᱦᱮᱸ ᱠᱟᱱᱟ, ᱤᱱᱟᱹ ᱠᱚᱜᱮ ᱯᱟᱲᱦᱟᱣ ᱠᱟᱱᱟ᱾ ᱛᱤᱱ ᱜᱷᱟᱹᱲᱤᱡ ᱯᱟᱲᱦᱟᱣ ᱛᱟᱦᱮᱸ ᱚᱱᱠᱟ ᱫᱚ? ᱚᱱᱟ ᱫᱚ ᱠᱳᱱᱳ ᱯᱷᱤᱠᱥᱰ ᱴᱟᱭᱤᱢ ᱫᱚ ᱵᱟᱝ ᱛᱟᱦᱮᱸ ᱠᱟᱱᱟ, ᱡᱮᱦᱮᱛᱩ ᱯᱟᱲᱦᱟᱣ ᱪᱮᱛᱟᱱ ᱨᱮ ᱴᱮᱦᱟᱴ ᱠᱟᱛᱮ ᱱᱚᱝᱠᱟ ᱴᱟᱭᱤᱢ ᱴᱮᱵᱤᱞ ᱠᱚᱨᱟᱣ ᱦᱩᱭᱩᱜ ᱛᱟᱦᱮᱸᱜᱼᱟ᱾ ᱟᱨ ᱡᱮᱫᱤᱱ ᱡᱟᱦᱟᱸ ᱞᱮᱠᱟ ᱯᱟᱲᱦᱟᱣ ᱠᱚ ᱮᱢᱟ ᱞᱮᱭᱟ, ᱥᱮᱫᱤᱱ ᱚᱱᱟ ᱞᱮᱠᱟ ᱯᱟᱲᱦᱟᱣ ᱦᱩᱭᱩᱜ ᱛᱟᱦᱮᱸᱜ ᱧᱤᱫᱟᱹ ᱵᱮᱲᱟ᱾ ᱱᱚᱣᱟ ᱠᱤ ᱟᱢ ᱡᱚᱠᱷᱚᱱ ᱵᱤᱱᱤᱰ ᱮᱢ ᱠᱮᱫᱟᱢ, ᱩᱱᱜᱮ ᱵᱟᱰᱟᱭ ᱛᱟᱦᱮᱸ ᱱᱚᱝᱠᱟ ᱢᱟᱨᱠ ᱦᱤᱡᱩᱜᱼᱟ? ᱵᱟᱝ᱾ ᱥᱮ ᱚᱱᱟ ᱠᱷᱚᱱ ᱰᱷᱮᱨ ᱦᱮᱡ? ᱩᱱᱟᱹᱜ ᱫᱚ ᱵᱟᱹᱧ ᱟᱥᱟ ᱞᱮᱫᱟ᱾ ᱵᱷᱟᱹᱵᱤ ᱞᱮᱫ ᱛᱟᱦᱮᱸ ᱤᱧ ᱵᱷᱟᱜᱮ ᱱᱟᱢᱵᱟᱨ ᱦᱩᱭᱩᱜᱼᱟ, ᱠᱤᱱᱛᱩ ᱱᱚᱝᱠᱟᱱᱟᱜ ᱢᱤᱫᱴᱮᱱ ᱯᱚᱡᱤᱥᱚᱱ ᱤᱧ ᱧᱟᱢᱟ, ᱚᱱᱟ ᱫᱚ ᱵᱟᱹᱧ ᱵᱷᱟᱹᱵᱤ ᱞᱮᱫ ᱛᱟᱦᱮᱸᱫ᱾ ᱟᱹᱰᱤ ᱵᱷᱟᱹᱜᱤ᱾ ᱦᱮᱸ᱾ ᱛᱮᱦᱮᱧ ᱡᱮ ᱱᱚᱜᱼᱚᱭ ᱱᱚᱣᱟ ᱯᱚᱡᱤᱥᱚᱱ ᱧᱟᱢ ᱟᱠᱟᱫᱟ, ᱱᱚᱰᱮ ᱚᱠᱚᱭ ᱠᱚ ᱵᱟᱹᱲᱛᱤ ᱮᱱᱮᱢ ᱛᱟᱠᱚ ᱥᱮ ᱜᱚᱲᱚ ᱮᱢ ᱟᱠᱟᱫ ᱢᱮᱭᱟ? ᱚᱠᱚᱭᱟᱜ ᱠᱟᱛᱷᱟ ᱞᱟᱹᱭ ᱢᱮ᱾ ᱵᱟᱹᱲᱛᱤ ᱦᱩᱭᱩᱜ ᱠᱟᱱᱟ ᱤᱧ ᱨᱮᱱ ᱢᱟᱪᱮᱫ ᱢᱟᱪᱮᱛᱟᱹᱱᱤ ᱛᱟᱠᱚ, ᱢᱚᱦᱟᱨᱟᱡᱽ ᱛᱟᱠᱚ᱾ ᱩᱱᱠᱩ ᱵᱟᱝᱠᱷᱟᱱ ᱫᱚ ᱱᱚᱣᱟ ᱥᱟᱠᱥᱮᱥ ᱫᱚ ᱛᱤᱥ ᱦᱚᱸ ᱵᱟᱝ ᱦᱮᱡ ᱠᱚᱜᱼᱟ᱾ ᱡᱮᱦᱮᱛᱩ ᱟᱞᱮ ᱫᱚ ᱦᱳᱥᱴᱮᱞ ᱨᱮᱞᱮ ᱛᱟᱦᱮᱱ ᱜᱮᱭᱟ, ᱟᱨ ᱩᱱᱠᱩ ᱜᱮ ᱡᱷᱚᱛᱚᱢᱟᱜ, ᱵᱟᱭᱨᱮ ᱴᱤᱭᱩᱥᱚᱱ ᱫᱚ ᱠᱳᱱᱳ ᱵᱮᱯᱟᱨ ᱵᱟᱝ ᱛᱟᱦᱮᱸ ᱠᱟᱱᱟ ᱛᱚ, ᱩᱱᱠᱩ ᱜᱮ ᱡᱷᱚᱛᱚ᱾ ᱩᱱᱠᱩ ᱜᱮ ᱥᱟᱨᱦᱟᱣ᱾ ᱦᱚᱸ, ᱟᱨ ᱢᱚᱦᱟᱨᱟᱡᱽ ᱛᱟᱠᱚ ᱦᱚᱸ ᱯᱟᱹᱭᱞᱟᱹ ᱨᱮ ᱥᱟᱨᱦᱟᱣ ᱫᱚᱨᱠᱟᱨ, ᱠᱟᱨᱚᱱ ᱩᱱᱠᱩ ᱵᱟᱝᱠᱷᱟᱱ ᱫᱚ ᱵᱳᱭ ᱨᱮᱱᱟᱜ ᱵᱮᱵᱚᱥᱛᱷᱟ ᱫᱚ ᱠᱷᱩᱵ ᱜᱮ ᱢᱩᱥᱠᱤᱞ ᱠᱚᱜᱼᱟ᱾ ᱟᱨ ᱵᱳᱭ ᱡᱮᱦᱮᱛᱩ ᱚᱲᱟᱜ ᱠᱷᱚᱱᱟᱜ ᱵᱟᱝ ᱠᱤᱨᱤᱧ ᱦᱩᱭᱩᱜ ᱜᱮᱭᱟ, ᱩᱱᱠᱩ ᱜᱮ ᱞᱟᱦᱟ ᱫᱚ ᱥᱟᱨᱦᱟᱣ ᱪᱟᱞ ᱟᱠᱚ ᱫᱚᱨᱠᱟᱨ᱾ ᱡᱮ ᱛᱮᱦᱮᱧ ᱱᱚᱜᱼᱚᱭ ᱥᱟᱱᱛᱷᱟᱞᱤ ᱛᱮ ᱯᱟᱲᱦᱟᱣ ᱠᱮᱫᱟᱢ, ᱥᱟᱱᱛᱷᱟᱞᱤ ᱛᱮ, ᱱᱚᱣᱟ ᱫᱚ ᱚᱠᱟ ᱠᱷᱚᱱ ᱫᱤᱥᱟᱹ ᱦᱮᱡ ᱞᱮᱱᱟ? ᱛᱮᱢᱚᱱ ᱠᱳᱱᱳ ᱫᱤᱥᱟᱹ ᱟᱛᱮ ᱵᱟ ᱠᱳᱱᱳ ᱠᱤᱪᱷᱩ ᱵᱷᱟᱹᱵᱤ ᱟᱛᱮ ᱫᱚ ᱵᱟᱹᱧ ᱦᱟᱛᱟᱣ ᱞᱮᱫ ᱛᱟᱦᱮᱸᱜᱼᱟ᱾ ᱵᱷᱟᱹᱵᱤ ᱞᱤᱫᱟᱹᱧ ᱡᱮ ᱯᱟᱲᱦᱟᱜ ᱤᱧ ᱦᱟᱸᱜ, ᱚᱱᱠᱟ ᱢᱚᱱᱮ ᱠᱟᱛᱮ ᱜᱤᱧ ᱦᱟᱛᱟᱣ ᱠᱟᱫᱟ, ᱟᱨ ᱛᱮᱢᱚᱱ ᱪᱮᱫ ᱦᱚᱸ ᱵᱟᱝ᱾ ᱟᱨ ᱛᱮᱦᱮᱧ ᱚᱱᱟ ᱡᱟᱭᱜᱟ ᱨᱮ ᱟᱢ ᱤᱫᱤ ᱠᱮᱫ ᱢᱮᱭᱟ ᱠᱚ, ᱚᱲᱟᱜ ᱦᱚᱲ ᱚᱠᱚᱭ ᱮᱱᱮᱢ ᱛᱟᱦᱮᱸ? ᱯᱟᱹᱭᱞᱟᱹ ᱫᱚ ᱦᱩᱭᱩᱜ ᱠᱟᱱᱟ ᱤᱧ ᱢᱟ ᱟᱨ ᱤᱧ ᱢᱤᱫᱴᱮᱱ ᱠᱟᱠᱩ᱾ ᱟᱪᱪᱷᱟ᱾ ᱡᱮᱦᱮᱛᱩ 6 ᱨᱮ ᱵᱷᱚᱨᱛᱤ ᱥᱚᱢᱚᱭ ᱟᱹᱰᱤ ᱯᱨᱚᱵᱞᱮᱢ ᱦᱩᱭ ᱞᱮᱱ ᱛᱟᱦᱮᱸᱜ, ᱠᱤᱪᱷᱩ ᱥᱟᱨᱴᱤᱯᱷᱤᱠᱮᱴ ᱱᱤᱭᱮ, ᱟᱨᱚ ᱮᱢᱟᱱ ᱛᱮᱢᱟᱱ᱾ ᱩᱱᱤ ᱠᱟᱠᱩ ᱛᱟᱦᱮᱸ ᱠᱟᱱᱟᱭ, ᱟᱨ ᱡᱮᱦᱮᱛᱩ ᱥᱚᱢᱚᱭ ᱢᱚᱫᱽᱫᱷᱮ ᱛᱮ ᱵᱷᱚᱨᱛᱤ ᱦᱩᱭ ᱠᱚᱜᱼᱟ, ᱩᱱᱤ ᱡᱩᱫᱤ ᱵᱟᱭ ᱛᱟᱦᱮᱸ ᱠᱚᱜᱼᱟ, ᱦᱚᱭᱛᱳ ᱵᱷᱚᱨᱛᱤ ᱨᱮᱱᱟᱜ ᱪᱟᱱᱥ ᱫᱚ ᱵᱟᱹᱧ ᱧᱟᱢ ᱠᱮᱭᱟ᱾ ᱵᱟᱵᱟ ᱫᱚ? ᱵᱟᱵᱟ ᱫᱚ ᱤᱧ ᱡᱚᱠᱷᱚᱱ 2 ᱨᱤᱧ ᱯᱟᱲᱦᱟᱜ ᱛᱟᱦᱮᱸᱜᱼᱟ, ᱛᱚᱠᱷᱚᱱ ᱜᱮ ᱜᱚᱛᱚ ᱟᱠᱟᱱᱟᱭ᱾ ᱛᱟᱦᱞᱮ ᱱᱚᱣᱟ ᱥᱟᱯᱷᱟᱨ ᱨᱮ ᱟᱢ ᱟᱭᱳᱣᱟᱜ ᱟᱹᱰᱤ ᱮᱴᱠᱮᱴᱚᱬᱮ ᱛᱟᱦᱮᱸ ᱠᱟᱱᱟ᱾ ᱦᱳᱭ᱾ ᱚᱱᱟ ᱛᱟᱞᱟ ᱨᱮᱦᱚᱸ ᱛᱮᱦᱮᱧ ᱟᱢ ᱯᱳᱭᱞᱳ, ᱪᱮᱫ ᱞᱟᱹᱭᱟ? ᱞᱟᱹᱭ ᱛᱮᱱᱟᱜ ᱫᱚ ᱵᱮᱥᱤ ᱠᱤᱪᱷᱩ ᱫᱚ ᱵᱟᱹᱱᱩᱜᱼᱟ᱾ ᱯᱳᱭᱞᱳ, ᱯᱨᱚᱛᱷᱚᱢᱚᱛᱚ ᱤᱧ ᱫᱚ ᱵᱟᱹᱧ ᱵᱷᱟᱹᱵᱤ ᱞᱮᱫ ᱛᱟᱦᱮᱸᱜᱼᱟ ᱡᱮ ᱱᱚᱝᱠᱟ ᱢᱤᱫᱴᱮᱱ ᱟᱪᱤᱵᱷᱢᱮᱱᱴᱥ ᱤᱧ ᱧᱟᱢᱟ᱾ ᱟᱨ ᱱᱚᱣᱟ ᱫᱚ ᱥᱚᱢᱯᱩᱨᱱᱚ ᱟᱱᱮᱠᱥᱯᱮᱠᱴᱮᱰ ᱛᱤᱧ᱾ ᱟᱨ ᱛᱚ ᱵᱷᱟᱜᱮᱧ ᱵᱩᱡᱷᱟᱹᱣ ᱮᱫᱟ, ᱟᱨ ᱢᱟ ᱦᱚᱸ ᱨᱟᱹᱥᱠᱟᱹ ᱜᱮ ᱵᱩᱡᱷᱟᱹᱣ ᱫᱟᱭ᱾ ᱛᱮᱦᱮᱧ ᱚᱱᱟ ᱥᱠᱩᱞ ᱨᱮ ᱥᱟᱱᱛᱷᱟᱞᱤ ᱢᱟᱪᱮᱫ ᱠᱚ ᱱᱟᱯᱟᱭ ᱜᱮ ᱢᱮᱱᱟᱜ ᱠᱚᱣᱟ? ᱡᱚᱛᱚ ᱢᱮᱱᱟᱜ ᱠᱚᱣᱟ? ᱦᱚᱸ᱾ ᱟᱪᱪᱷᱟ, ᱟᱭᱢᱟ ᱢᱟᱪᱮᱫ ᱢᱟᱪᱮᱛᱟᱹᱱᱤ ᱵᱟᱱᱟᱨ ᱜᱮ ᱢᱮᱱᱟᱜ ᱠᱚᱣᱟ᱾ ᱦᱮᱸ᱾ ᱟᱭᱢᱟ ᱡᱟᱭᱜᱟ ᱠᱚᱨᱮ ᱟᱵᱚ ᱥᱟᱱᱛᱟᱞᱤ ᱢᱤᱰᱤᱭᱟᱢ ᱛᱮ ᱯᱟᱲᱦᱟᱜ ᱠᱟᱱᱟ ᱠᱚ, ᱥᱟᱱᱛᱟᱞᱤ ᱛᱮ, ᱚᱱᱟ ᱠᱚᱨᱮ ᱢᱟᱪᱮᱫ ᱠᱚ ᱵᱟᱠᱚ ᱢᱮᱱᱟᱜ ᱠᱚᱣᱟ ᱴᱷᱤᱠ ᱴᱷᱟᱠ, ᱚᱱᱠᱟ ᱵᱟᱠᱷᱨᱟ ᱛᱮ ᱟᱢ ᱪᱮᱫ ᱞᱟᱹᱭ ᱫᱟᱲᱮᱭᱟᱜᱼᱟ? ᱵᱟᱭᱨᱮ ᱥᱠᱩᱞ ᱨᱮᱱᱟᱜ ᱫᱚ ᱴᱷᱤᱠ ᱵᱟᱹᱧ ᱞᱟᱹᱭ ᱫᱟᱲᱮᱭᱟᱜᱼᱟ, ᱠᱤᱱᱛᱩ ᱟᱞᱮ ᱥᱠᱩᱞ ᱨᱮ ᱡᱟᱦᱟᱸ ᱛᱤᱱᱟᱹᱜ ᱴᱤᱪᱟᱨ ᱢᱮᱱᱟᱜ ᱠᱚᱣᱟ, ᱥᱟᱱᱛᱟᱞᱤ ᱰᱤᱯᱟᱨᱴᱢᱮᱱᱴ ᱨᱮᱫᱚ ᱯᱮᱭᱟ ᱴᱤᱪᱟᱨ ᱢᱮᱱᱟᱜ ᱠᱚ ᱛᱟᱞᱮᱭᱟ, ᱵᱟᱨᱭᱟ ᱢᱮᱰᱟᱢ ᱟᱨ ᱢᱤᱫᱴᱮᱱ ᱥᱮᱨ ᱢᱮᱱᱟᱭᱟ᱾ ᱡᱟᱦᱟᱸ ᱛᱤᱱᱟᱹᱜ ᱠᱚ ᱯᱟᱲᱦᱟᱣ ᱟᱠᱟᱫ ᱞᱮᱭᱟ, ᱠᱷᱩᱵ ᱵᱷᱟᱜᱮ ᱜᱮᱠᱚ ᱯᱟᱲᱦᱟᱣ ᱟᱠᱟᱫ ᱞᱮᱭᱟ᱾ ᱦᱮᱸ᱾ ᱦᱟᱯᱮᱱ ᱫᱤᱱ ᱦᱤᱞᱳᱜ ᱪᱮᱫ ᱩᱭᱦᱟᱹᱨ ᱟᱹᱠᱤᱱ ᱛᱟᱢ? ᱦᱟᱯᱮᱱ ᱫᱤᱱ ᱫᱚ ᱤᱧ ᱫᱚᱧ ᱵᱷᱟᱹᱵᱤ ᱠᱟᱫᱟ ᱴᱤᱪᱤᱝ ᱞᱟᱭᱤᱱ ᱛᱤᱧ ᱪᱟᱞᱟᱜᱼᱟ᱾ ᱴᱤᱪᱤᱝ ᱞᱟᱭᱤᱱ᱾ ᱦᱳᱭ᱾ ᱛᱟᱦᱞᱮ ᱱᱤᱛᱚᱜ ᱚᱲᱟᱜ ᱨᱮ ᱚᱠᱚᱭ ᱠᱚ ᱢᱮᱱᱟᱜ ᱠᱚᱣᱟ? ᱚᱲᱟᱜ ᱨᱮᱫᱚ ᱤᱧ, ᱢᱟᱹᱭ ᱟᱨ ᱤᱧ ᱢᱟ᱾ ᱟᱢᱟᱜ ᱫᱚ ᱯᱮ ᱦᱚᱲ ᱨᱮᱱᱟᱜ ᱯᱚᱨᱤᱵᱟᱨ? ᱦᱳᱭ, ᱟᱨ ᱡᱮᱴᱷᱩ ᱛᱟᱠᱚ ᱦᱚᱸ ᱢᱮᱱᱟᱜ ᱠᱚᱣᱟ᱾ ᱠᱤᱱᱛᱩ ᱟᱞᱮ ᱫᱚ ᱯᱮ ᱦᱚᱲ ᱜᱮᱞᱮ ᱛᱟᱦᱮᱱ ᱜᱮᱭᱟ᱾ ᱩᱱᱠᱩ ᱡᱮᱴᱷᱩ ᱛᱟᱠᱚ ᱟᱯᱮᱭᱟᱜ ᱡᱟᱦᱟᱱᱟᱜ ᱟᱱᱟᱴ ᱮᱴᱠᱮᱴᱚᱬᱮ ᱜᱚᱲᱚ ᱥᱚᱯᱚᱦᱚᱫ ᱢᱮᱱᱟᱜᱼᱟ? ᱩᱱᱠᱩ ᱦᱚᱸ ᱦᱮᱞᱯ ᱠᱟᱜ ᱞᱮᱭᱟ ᱠᱚ ᱟᱹᱰᱤ ᱜᱟᱱ ᱜᱮ᱾ ᱛᱟᱦᱞᱮ ᱦᱟᱯᱮᱱ ᱫᱤᱱ ᱦᱤᱞᱳᱜ ᱫᱚ ᱴᱤᱪᱤᱝ? ᱟᱵᱚᱨᱮᱱ ᱟᱭᱢᱟ ᱦᱚᱲ ᱦᱚᱯᱚᱱ ᱠᱚ ᱥᱟᱱᱛᱷᱟᱞᱤ ᱛᱮ ᱵᱟᱠᱚ ᱯᱟᱲᱦᱟᱜ ᱨᱮᱵᱮᱱᱚᱜ ᱠᱟᱱᱟ ᱠᱚ, ᱮᱴᱟᱜ ᱥᱟᱵᱡᱮᱠᱴ, ᱩᱱᱠᱩ ᱪᱮᱫ ᱫᱤᱥᱟᱹ ᱮᱢᱟ ᱠᱚᱣᱟ, ᱪᱮᱫ ᱞᱟᱹᱭᱟ ᱩᱱᱠᱩ ᱵᱟᱠᱷᱨᱟ? ᱥᱟᱱᱛᱟᱞᱤ ᱫᱚ ᱦᱟᱛᱟᱣ ᱜᱮ ᱫᱚᱨᱠᱟᱨ, ᱡᱮᱦᱮᱛᱩ ᱱᱚᱣᱟ ᱫᱚ ᱟᱵᱚᱣᱟᱜ ᱢᱟᱛᱨᱤ ᱵᱷᱟᱥᱟ ᱠᱟᱱ ᱛᱟᱵᱚᱱᱟ, ᱮᱸᱰᱮᱠᱷᱟᱱ ᱚᱱᱟ ᱫᱚ ᱥᱩᱵᱤᱫᱷᱟᱜ ᱛᱟᱵᱚᱱᱟ ᱡᱮ ᱡᱟᱦᱟᱸ ᱞᱮᱠᱟᱢ ᱨᱚᱲᱟ ᱚᱱᱟ ᱞᱮᱠᱟ ᱜᱮᱢ ᱚᱞᱟ᱾ ᱟᱨ ᱩᱭᱦᱟᱹᱨ ᱛᱮᱦᱚᱸ ᱥᱩᱵᱤᱫᱷᱟ ᱡᱮ ᱮᱸᱰᱮᱠᱷᱟᱱ ᱚᱱᱟ ᱫᱚ ᱵᱮᱥᱤ ᱮᱴᱟᱜ ᱥᱟᱵᱡᱮᱠᱴ ᱥᱟᱶ ᱥᱟᱶᱛᱮ ᱱᱚᱣᱟ ᱦᱚᱸ ᱯᱟᱲᱦᱟᱣ ᱦᱩᱭᱩᱜᱼᱟ, ᱠᱤᱱᱛᱩ ᱡᱚᱠᱷᱚᱱ ᱟᱢᱟᱜ ᱢᱟᱛᱨᱤ ᱵᱷᱟᱥᱟ ᱛᱮᱢ ᱯᱟᱲᱦᱟᱜᱼᱟ ᱚᱱᱟ ᱫᱚ ᱥᱚᱦᱚᱡᱚᱜᱼᱟ᱾ ᱟᱨ ᱩᱱᱠᱩ ᱚᱱᱟᱜᱤᱧ ᱞᱟᱹᱭ ᱟᱠᱚᱣᱟ ᱡᱮ ᱩᱱᱠᱩ ᱦᱚᱸ ᱡᱮᱱᱚ ᱥᱟᱱᱛᱟᱞᱤ ᱠᱚ ᱦᱟᱛᱟᱣ ᱢᱟ, ᱡᱟᱛᱮ ᱟᱨᱚ ᱢᱟᱱᱮ ᱡᱟᱦᱟᱸ ᱱᱟᱢᱵᱟᱨ ᱠᱚ ᱧᱟᱢᱟ, ᱥᱟᱱᱛᱟᱞᱤ ᱫᱚ ᱢᱤᱫᱴᱮᱱ ᱯᱞᱟᱥ ᱯᱚᱭᱮᱱᱴ ᱞᱟᱹᱭ ᱜᱟᱱᱚᱜᱼᱟ ᱡᱮ ᱚᱱᱟ ᱠᱷᱚᱱ ᱦᱚᱸ ᱟᱨᱦᱚᱸ ᱮᱴᱞᱤᱥᱴ 10 ᱱᱟᱢᱵᱟᱨ ᱵᱟᱹᱲᱛᱤ ᱜᱟᱱ ᱠᱚ ᱧᱟᱢᱟ᱾ ᱛᱟᱦᱞᱮ ᱱᱤᱛᱚᱜ ᱫᱚ ᱚᱠᱟᱨᱮ ᱵᱷᱚᱨᱛᱤ ᱨᱮᱱᱟᱜ ᱩᱭᱦᱟᱹᱨ ᱟᱹᱪᱩᱨ ᱢᱮᱱᱟᱜᱼᱟ? ᱚᱱᱠᱟ ᱫᱚ ᱠᱳᱱᱳ ᱠᱤᱪᱷᱩ ᱵᱟᱹᱧ ᱵᱷᱟᱹᱵᱤ ᱠᱟᱫᱟ᱾ ᱟᱥᱚᱞᱮ ᱟᱱᱮᱠᱥᱯᱮᱠᱴᱮᱰ ᱨᱮᱡᱟᱞᱴ ᱛᱚ, ᱵᱟᱹᱧ ᱵᱷᱟᱹᱵᱤ ᱞᱮᱫ ᱛᱟᱦᱮᱸᱜᱼᱟ ᱡᱮ ᱠᱤᱪᱷᱩ ᱮᱠᱴᱟ, ᱚᱱᱟ ᱠᱷᱟᱹᱛᱤᱨ ᱵᱟᱹᱧ ᱩᱭᱦᱟᱹᱨ ᱠᱟᱫᱟ ᱡᱮ ᱡᱟᱦᱟᱸ ᱨᱤᱧ ᱯᱟᱲᱦᱟᱜᱼᱟ᱾ ᱛᱟᱦᱞᱮ ᱦᱟᱯᱮᱱ ᱫᱤᱱ ᱦᱤᱞᱳᱜ ᱴᱤᱪᱤᱝ? ᱦᱳᱭ᱾ ᱮᱴᱟᱜ ᱯᱮᱥᱟ ᱠᱷᱚᱱ ᱴᱤᱪᱤᱝ ᱪᱮᱫᱟᱜ ᱵᱟᱪᱷᱟᱣᱮᱫ ᱛᱟᱵᱚᱱᱟ? ᱵᱟᱝ, ᱠᱟᱨᱚᱱ ᱤᱧ ᱨᱮᱱ ᱴᱤᱪᱟᱨ ᱛᱟᱠᱚ ᱡᱟᱦᱟᱸ ᱞᱮᱠᱟ ᱠᱚ ᱯᱟᱲᱦᱟᱣ ᱠᱟᱫᱤᱧᱟ, ᱢᱟᱱᱮ ᱤᱧ ᱡᱟᱦᱟᱸ ᱱᱚᱞᱮᱡᱽ ᱤᱧ ᱧᱟᱢ ᱠᱟᱫᱟ, ᱤᱧᱤᱧ ᱪᱟᱭᱟ ᱡᱮ ᱤᱧ ᱦᱚᱸ ᱤᱧ ᱨᱮᱱ ᱴᱤᱪᱟᱨ ᱛᱟᱠᱚ ᱞᱮᱠᱟᱜᱮ ᱟᱨᱚ ᱤᱧᱟᱹᱜ ᱱᱚᱞᱮᱡᱽ ᱟᱨᱚ ᱪᱟᱨ ᱯᱟᱸᱪ ᱡᱚᱱᱤᱧ ᱮᱢ ᱫᱟᱲᱮᱭᱟᱠᱚ ᱢᱟ᱾ ᱟᱛᱳ ᱫᱚ ᱚᱠᱟᱨᱮ? ᱟᱛᱳ ᱫᱚ ᱢᱩᱲᱟᱦᱟᱥᱟ᱾ ᱢᱩᱲᱟᱦᱟᱥᱟ᱾ ᱟᱨ ᱯᱳᱭᱞᱳ ᱫᱚ ᱚᱠᱟ ᱥᱠᱩᱞ ᱨᱮ ᱯᱟᱲᱦᱟᱣ ᱞᱮᱱ ᱛᱟᱦᱮᱸᱫ? ᱯᱳᱭᱞᱳ 1 ᱠᱷᱚᱱᱟᱜ 5 ᱫᱚ ᱦᱩᱭᱩᱜ ᱠᱟᱱᱟ ᱡᱷᱟᱲᱜᱨᱟᱢ ᱨᱮᱜᱮ, ᱣᱮᱥᱴ ᱮᱱᱰ ᱦᱟᱭ ᱥᱠᱩᱞ ᱨᱮ᱾ ᱢᱚᱱᱤᱢᱟᱞᱟ ᱵᱮᱥᱨᱟ ᱦᱩᱰᱤᱧ ᱩᱢᱮᱨ ᱠᱷᱚᱱ ᱜᱮ ᱯᱟᱲᱦᱟᱜ ᱫᱚ ᱟᱹᱰᱤ ᱱᱟᱯᱟᱭ ᱵᱩᱡᱷᱟᱹᱣ ᱛᱟᱦᱮᱱᱟᱭ ᱟᱨ ᱚᱱᱠᱟ ᱞᱮᱠᱟᱛᱮ ᱱᱤᱛ ᱟᱠᱚ ᱚᱲᱟᱜ ᱨᱮ ᱟᱡ ᱟᱭᱳ ᱥᱟᱶᱛᱮ ᱟᱡ ᱨᱮᱱ ᱢᱤᱫᱴᱟᱝ ᱦᱚᱯᱚᱱ ᱵᱚᱭᱦᱟ ᱠᱩᱲᱤ ᱢᱮᱱᱟᱭᱟ᱾ ᱛᱮᱦᱮᱧ ᱱᱩᱱᱟᱹᱜ ᱱᱟᱯᱟᱭ ᱱᱚᱢᱵᱚᱨ ᱧᱟᱢ ᱠᱟᱛᱮ ᱢᱚᱱᱤᱢᱟᱞᱟ ᱨᱮᱱ ᱟᱡ ᱟᱭᱳᱣᱟᱜ ᱪᱮᱫ ᱞᱟᱹᱭ ᱠᱟᱱ ᱛᱟᱭᱟ, ᱟᱸᱡᱚᱢ ᱯᱮ᱾ ᱛᱮᱦᱮᱧ ᱚᱨᱡᱚ ᱩᱪᱷᱟᱹᱱ ᱟᱠᱟᱱᱟ, ᱯᱳᱭᱞᱳ ᱚᱠᱚᱭ ᱴᱷᱮᱱ ᱵᱟᱰᱟᱭ ᱠᱮᱫᱟ ᱵᱤᱱ? ᱟᱹᱞᱤᱧ ᱫᱚ ᱜᱤᱫᱽᱨᱟᱹ ᱴᱷᱮᱱ ᱜᱮᱞᱤᱧ ᱵᱟᱰᱟᱭ ᱠᱮᱫᱟ᱾ ᱵᱟᱰᱟᱭᱟᱵᱤᱱ ᱡᱮ ᱯᱚᱪᱷᱤᱢ ᱵᱟᱝᱞᱟ ᱯᱚᱱᱚᱛ ᱨᱮ ᱯᱳᱭᱞᱳ ᱴᱷᱟᱶ ᱦᱟᱢᱮᱴ ᱟᱠᱟᱫ? ᱚᱱᱟ ᱫᱚ ᱵᱟᱹᱞᱤᱧ ᱵᱟᱰᱟᱭ ᱛᱟᱦᱮᱸᱜᱼᱟ, ᱟᱫᱚ ᱛᱟᱭᱱᱚᱢ ᱛᱮ ᱞᱟᱹᱭ ᱠᱮᱫ ᱠᱷᱟᱱ ᱵᱟᱰᱟᱭ ᱠᱮᱫᱟ᱾ ᱪᱮᱫ ᱞᱮᱠᱟ ᱵᱩᱡᱷᱟᱹᱣ ᱮᱫᱟ ᱵᱤᱱ? ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱛᱚ ᱛᱮᱦᱮᱧ ᱱᱚᱜᱼᱚᱭ ᱦᱟᱢᱮᱴ ᱠᱮᱫᱟᱭ, ᱱᱚᱣᱟ ᱨᱮ ᱚᱵᱚᱫᱟᱱ ᱠᱚ ᱚᱠᱚᱭ ᱠᱚᱣᱟᱜ ᱦᱮᱱᱟᱜ ᱢᱮᱱᱛᱮ ᱟᱹᱵᱤᱱ ᱢᱚᱱᱮᱭᱟ? ᱟᱫᱚ ᱚᱱᱟ ᱫᱚ ᱟᱭᱟᱜ ᱪᱮᱥᱴᱟ, ᱟᱭᱟᱜ ᱵᱩᱫᱽᱫᱷᱤ᱾ ᱟᱫᱚ ᱦᱳᱥᱴᱮᱞ ᱨᱮ ᱛᱟᱦᱮᱱ ᱛᱟᱦᱮᱸᱜ ᱟᱭ ᱛᱚ, ᱟᱫᱚ ᱚᱸᱰᱮ ᱫᱚ ᱟᱹᱞᱤᱧ ᱦᱚᱸ ᱵᱟᱹᱞᱤᱧ ᱛᱟᱦᱮᱱ ᱛᱟᱦᱮᱸᱜ ᱟᱨ ᱟᱹᱞᱤᱧᱟᱜ ᱜᱚᱲᱚ ᱥᱚᱯᱚᱦᱚᱫ ᱦᱚᱸ ᱵᱟᱹᱱᱩᱜᱼᱟ ᱚᱸᱰᱮ ᱫᱚ᱾ ᱛᱤᱱ ᱫᱤᱱ ᱪᱟᱞᱟᱜ ᱛᱟᱦᱮᱸ ᱵᱤᱱ ᱦᱳᱥᱴᱮᱞ ᱨᱮ? ᱦᱳᱥᱴᱮᱞ ᱪᱟᱸᱫᱳ ᱨᱮ ᱵᱟᱨ ᱫᱷᱟᱣ᱾ ᱪᱟᱸᱫᱳ ᱨᱮ ᱵᱟᱨ ᱫᱷᱟᱣ᱾ ᱧᱮᱞ ᱵᱟᱲᱟ ᱦᱩᱭᱩᱜᱼᱟ᱾ ᱦᱮᱸ᱾ ᱦᱟᱯᱮᱱ ᱫᱤᱱ ᱦᱤᱞᱳᱜ ᱪᱮᱫ ᱛᱮᱭᱟᱨᱚᱜ ᱟᱭ, ᱠᱩᱠᱞᱤ ᱨᱚᱯᱚᱲ ᱦᱩᱭ ᱟᱠᱟᱱᱟ? ᱦᱮᱸ, ᱟᱫᱚ ᱟᱡ ᱜᱮᱛᱚ ᱞᱟᱹᱭ ᱫᱟᱭ ᱡᱮ ᱴᱤᱪᱟᱨ ᱞᱟᱭᱤᱱ ᱛᱤᱧ ᱪᱟᱞᱟᱜᱼᱟ᱾ Teacher line. ᱦᱮᱸ᱾ ᱪᱮᱫ ᱞᱮᱠᱟ ᱠᱩᱥᱤ ᱵᱩᱡᱷᱟᱹᱣ ᱮᱫᱟ? ᱟᱹᱰᱤ ᱨᱟᱹᱥᱠᱟᱹ ᱞᱤᱧ ᱵᱩᱡᱷᱟᱹᱣ ᱮᱫᱟ᱾ ᱟᱛᱳ ᱦᱚᱲ ᱠᱚ? ᱟᱫᱚ ᱟᱛᱳ ᱦᱚᱲᱟᱜ ᱫᱚ ᱦᱟᱸᱜ ᱵᱟᱹᱞᱤᱧ ᱞᱟᱹᱭ ᱫᱟᱲᱮᱭᱟᱜ ᱠᱟᱱᱟ᱾ ᱵᱟᱠᱚ ᱦᱮᱡ ᱵᱟᱲᱟ ᱟᱠᱟᱱᱟ ᱠᱚ? ᱵᱟᱝ, ᱵᱟᱝ᱾ ᱢᱩᱲᱦᱟᱱᱥᱳᱞ ᱟᱛᱳ, ᱡᱟᱦᱟᱸ ᱵᱮᱞᱯᱟᱦᱟᱲᱤ ᱵᱞᱚᱠ ᱢᱮᱱᱟᱜᱼᱟ, ᱚᱱᱟ ᱦᱩᱰᱤᱧ ᱦᱩᱰᱤᱧ ᱟᱛᱳ ᱠᱷᱚᱱ ᱜᱮ ᱛᱮᱦᱮᱧ ᱨᱟᱠᱟᱵ ᱦᱮᱡ ᱟᱠᱟᱱᱟᱭ ᱢᱚᱱᱤᱢᱟᱞᱟ ᱵᱮᱥᱨᱟ᱾ ᱟᱨ ᱛᱮᱦᱮᱧ ᱡᱷᱟᱲᱜᱨᱟᱢ ᱥᱩᱢᱩᱝ ᱫᱚ ᱵᱟᱝᱟ, ᱯᱚᱥᱪᱤᱢ ᱵᱟᱝᱞᱟ ᱯᱚᱱᱚᱛ ᱨᱮ ᱯᱳᱭᱞᱳ ᱴᱷᱟᱶ ᱦᱟᱢᱮᱴ ᱟᱠᱟᱫ᱾ ᱟᱨ ᱛᱮᱦᱮᱧ ᱩᱱᱤᱭᱟᱜ ᱫᱤᱥᱟᱹ ᱦᱟᱯᱮᱱ ᱫᱤᱱ ᱦᱤᱞᱳᱜ ᱢᱟᱪᱮᱫ ᱦᱩᱭᱩᱜᱼᱟ᱾ ᱪᱮᱫᱟᱜ ᱥᱮ ᱵᱟᱝᱢᱟ ᱢᱟᱪᱮᱫ ᱦᱩᱭ ᱞᱮᱠᱷᱟᱱ ᱟᱡ ᱞᱮᱠᱟᱱ ᱜᱮ ᱟᱨ ᱢᱚᱬᱮ ᱦᱚᱲ ᱟᱡᱟᱜ ᱵᱷᱟᱹᱜᱤᱫᱟᱨ ᱠᱚ ᱦᱟᱹᱴᱤᱧ ᱫᱟᱲᱮᱭᱟᱠᱚᱣᱟᱭ᱾ ᱟᱨ ᱚᱱᱟ ᱜᱮᱛᱟᱭ ᱫᱤᱥᱟᱹ᱾ ᱟᱨ ᱫᱤᱥᱩᱣᱟᱹ ᱠᱚᱴᱷᱮᱱ ᱱᱤᱭᱟᱹ ᱜᱮ ᱱᱮᱦᱚᱨ ᱡᱮ ᱥᱟᱱᱟᱢ ᱦᱚᱲ ᱡᱟᱛᱮ ᱟᱵᱚᱣᱟᱜ ᱟᱭᱳ ᱟᱲᱟᱝ ᱛᱮ ᱥᱮᱪᱮᱫᱚᱜ ᱢᱟᱵᱚ ᱟᱨ ᱥᱮᱪᱮᱫ ᱠᱟᱛᱮᱫ ᱟᱵᱚᱣᱟᱜ ᱟᱭᱳ ᱟᱲᱟᱝ ᱟᱨᱚ ᱞᱟᱯᱷᱟᱝ ᱫᱷᱟᱯ ᱨᱮ ᱤᱫᱤ ᱫᱟᱲᱮᱭᱟᱜ ᱢᱟᱵᱚ, ᱱᱚᱣᱟ ᱜᱮ ᱫᱤᱥᱟᱹ᱾ ᱠᱟᱨᱚᱱ ᱜᱩᱨᱩ ᱜᱚᱢᱠᱮ ᱢᱤᱫᱴᱤᱡ ᱠᱟᱛᱷᱟᱭ ᱞᱟᱹᱭ ᱞᱮᱫ ᱛᱟᱦᱮᱸᱫ ᱟᱭ, ᱟᱭᱳ ᱟᱲᱟᱝ ᱨᱮᱸᱜᱮᱡ ᱨᱮᱦᱚᱸ ᱩᱱᱤ ᱜᱮᱛᱚ ᱦᱟᱨᱟᱦᱟ, ᱟᱨ ᱟᱭᱳ ᱱᱤᱫᱷᱟᱹᱱ ᱨᱮᱦᱚᱸ ᱩᱱᱤ ᱜᱮ ᱢᱟᱨᱟᱝᱟ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾